ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱵᱚ ᱥᱟᱱᱛᱟᱲᱤ ᱯᱟᱹᱨᱥᱤᱭᱟᱜ ᱪᱤᱠᱤ ᱫᱚ ᱠᱟᱱᱟ ᱚᱞᱪᱤᱠᱤ, ᱟᱨ ᱱᱚᱣᱟ ᱥᱮᱨᱢᱟ ᱨᱮ ᱟᱵᱚᱣᱟᱜ ᱚᱞᱪᱤᱠᱤ 100 ᱥᱮᱨᱢᱟ ᱯᱩᱨᱟᱹᱜ ᱠᱟᱱᱟ, ᱡᱚᱛᱚ ᱦᱚᱲ ᱜᱮᱵᱚᱱ ᱵᱟᱰᱟᱭᱟ᱾ ᱛᱚ ᱟᱵᱚ ᱵᱚᱱ ᱵᱟᱰᱟᱭᱟ ᱱᱚᱣᱟ ᱚᱞᱪᱤᱠᱤ ᱤᱫᱤ ᱠᱟᱛᱮ ᱟᱨ ᱵᱚᱱ ᱥᱮᱬᱟᱭᱟ᱾ ᱠᱷᱟᱹᱞᱤ ᱟᱵᱚ ᱢᱚᱛᱚ ᱫᱚ ᱵᱟᱝ, ᱟᱵᱚ ᱫᱤᱥᱚᱢ ᱥᱟᱶ ᱥᱟᱶᱛᱮ ᱵᱟᱨᱦᱮ ᱫᱤᱥᱚᱢ ᱨᱮᱱ ᱜᱟᱛᱮ ᱠᱚᱦᱚᱸ ᱤᱧ ᱚᱞᱪᱤᱠᱤᱧ ᱥᱮᱬᱟ ᱟᱠᱚᱣᱟ ᱥᱮ ᱤᱧ ᱩᱯᱨᱩᱢ ᱟᱠᱚᱣᱟ᱾ ᱛᱚ ᱚᱱᱟ ᱜᱮᱵᱚᱱ ᱧᱮᱞ ᱠᱟᱜ ᱞᱮᱜᱮ᱾ ᱚᱱᱟ ᱞᱟᱦᱟ ᱱᱩᱠᱩ ᱟᱠᱚᱣᱟᱜ ᱯᱚᱨᱤᱪᱚᱭ ᱠᱚ ᱮᱢᱚᱜᱼᱟ᱾ Please guys, introduce yourself. Hello, my name is Marcus. And you're from? Yes. And I'm from Norway. Yeah, and I'm 20 years old. Hello, my name is Marxis, and I'm from Norway, and we are from Viken. Hello, my name is Eirik, and I'm 21 years old, and I'm from Kristiansand, also Norway. ᱡᱚᱦᱟᱨ, मेरा नाम हेलेना है, मैं टीचर है, and I'm 36 years old. Hello, my name is Marin, and I'm from Viken as well in Norway. Hello, my name is Trym. I'm also working at Viken as a teacher together with Helena. ᱟᱨ ᱤᱧ ᱫᱚ ᱞᱟᱝᱛᱤᱛᱤ ᱠᱤᱥᱠᱩ, ᱵᱷᱟᱨᱚᱛ ᱫᱤᱥᱚᱢ ᱠᱷᱚᱱ, ᱢᱟᱞᱫᱟ ᱰᱤᱥᱴᱨᱤᱠᱴ᱾ ᱛᱚ ᱱᱤᱛᱚᱜ ᱟᱵᱚ ᱚᱞᱪᱤᱠᱤ ᱵᱚᱱ ᱥᱮᱬᱟᱭᱟ ᱢᱤᱫ ᱢᱤᱫ ᱛᱮ᱾ ᱤᱧ ᱞᱟᱦᱟᱛᱤᱧ ᱞᱟᱹᱭᱟ, ᱚᱱᱟ ᱛᱟᱭᱚᱢ ᱱᱩᱠᱩ ᱠᱚ ᱞᱟᱹᱭᱟ᱾ Let's just repeat after me, okay? ᱚ, ᱚ, ᱚᱛ, ᱚᱛ, ᱚ, ᱚ, ᱚᱝ, ᱚᱝ, ᱚᱞ, ᱚᱞ, ᱟ, ᱟ, ᱟᱜ, ᱟᱜ, ᱟᱡ, ᱟᱡ, ᱟᱢ, ᱟᱢ, ᱟᱣ, ᱟᱣ, ᱤ, ᱤ, ᱤᱥ, ᱤᱥ, ᱤᱦ, ᱤᱦ, ᱤᱧ, ᱤᱧ, ᱤᱨ, ᱤᱨ, ᱩ, ᱩ, ᱩᱡ, ᱩᱡ, ᱩᱫ, ᱩᱫ, ᱩᱲ, ᱩᱲ, ᱩᱭ, ᱩᱭ, ᱮ, ᱮ, ᱮᱯ, ᱮᱯ, ᱮᱰ, ᱮᱰ, ᱮᱱ, ᱮᱱ, ᱮᱰ, ᱮᱰ, ᱳ, ᱳ, ᱳᱴ, ᱳᱴ, ᱳᱯ, ᱳᱯ, ᱳ, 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 ᱢᱩ ᱴᱩᱰᱟᱹᱜ, ᱢᱩ ᱴᱩᱰᱟᱹᱜ, ᱜᱟᱹᱦᱞᱟᱹ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱨᱮᱞᱟ, ᱯᱷᱟᱨᱠᱟ, ᱯᱷᱟᱨᱠᱟ, ᱚᱦᱚᱫ᱾ ᱚᱦᱚᱫ᱾ So nice of you. And now I would like to share these books with you, which are written by my father. These are poems, and these two are magazine. And this is limited edition, so I couldn't bring more. So there you go. Thank you so much. Thank you. And Thank you. ᱥᱟᱨᱦᱟᱣ᱾ ᱟᱹᱰᱤ ᱡᱚᱦᱟᱨ, ᱟᱭᱢᱟ ᱥᱟᱨᱦᱟᱣ᱾ Thank you. Thank you so much. Thank you. ᱴᱷᱤᱠ ᱜᱮᱭᱟ, ᱢᱟ ᱛᱚᱵᱮ ᱱᱚᱝᱠᱟ ᱜᱮ ᱟᱵᱚ ᱦᱚᱸ ᱚᱞᱪᱤᱠᱤ ᱵᱚᱱ ᱥᱮᱬᱟᱭ ᱢᱟ ᱟᱨ ᱦᱚᱲ ᱦᱚᱸ ᱥᱮ ᱮᱴᱟᱜ ᱡᱟᱹᱛ ᱨᱮᱱ ᱟᱵᱚ ᱢᱟᱱᱣᱟ ᱜᱚᱴᱟ ᱫᱤᱥᱚᱢ ᱨᱮ ᱟᱵᱚᱣᱟᱜ ᱚᱞᱪᱤᱠᱤ ᱯᱟᱥᱱᱟᱜ ᱢᱟ, ᱱᱚᱣᱟ ᱵᱚᱱ ᱠᱩᱨᱩᱢᱩᱴᱩᱭ ᱢᱟ᱾ ᱤᱧᱟᱹᱜ ᱯᱟᱦᱴᱟ ᱠᱷᱚᱱ ᱱᱚᱣᱟ ᱫᱚ ᱠᱟᱹᱴᱤᱡ ᱠᱩᱨᱩᱢᱩᱴᱩ ᱛᱟᱦᱮᱸ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾